ᱡᱟᱦᱟᱸ ᱜᱮᱵᱮᱱ ᱢᱮᱱ ᱫᱟ, ᱢᱟᱱᱮ ᱦᱟᱸᱜ ᱠᱟᱹᱴᱤᱡ ᱢᱟᱱᱮ ᱟᱹᱠᱷᱨᱤᱧ ᱩᱛᱟᱹᱨ᱾ ᱟᱫᱚ ᱥᱮᱭ ᱚᱱᱟ ᱟᱹᱠᱷᱨᱤᱧ ᱩᱛᱟᱹᱨ ᱨᱮᱭᱟᱜ ᱜᱮ, ᱚᱱᱟ ᱜᱮ ᱦᱟᱸᱜ ᱟᱫᱚ ᱢᱟᱱᱮ ᱛᱤᱱᱟᱹᱜ ᱜᱟᱱ ᱫᱟᱢ ᱢᱮᱱᱟᱜᱼᱟ, ᱚᱱᱟ ᱠᱚ ᱠᱟᱹᱴᱤᱡ ᱠᱚ ᱵᱟᱲᱟᱭ ᱫᱚᱨᱠᱟᱨᱚᱜ ᱠᱟᱱᱟ᱾ ᱵᱟᱝᱠᱷᱟᱱ ᱫᱚ ᱪᱮᱫ ᱞᱮᱠᱟ ᱱᱟᱦᱟᱜ ᱵᱚᱱ ᱠᱤᱨᱤᱧ ᱟᱹᱠᱷᱨᱤᱧ? ᱠᱤᱨᱤᱧ ᱟᱹᱠᱷᱨᱤᱧ ᱟᱵᱚᱱ? ᱚᱱᱟ ᱛᱚ ᱱᱤᱥᱪᱚᱭ᱾ ᱦᱮᱸ? ᱵᱟᱲᱟᱭ ᱨᱮᱭᱟᱜ ᱫᱚᱨᱠᱟᱨ᱾ ᱵᱟᱲᱟᱭ ᱨᱮᱭᱟᱜ ᱫᱚ ᱟᱹᱰᱤ ᱫᱚᱨᱠᱟᱨ, ᱢᱟᱱᱮ᱾ ᱢᱟᱱᱮ ᱟᱹᱠᱷᱨᱤᱧᱤᱡ ᱵᱟᱭ ᱢᱮᱱ ᱞᱮᱠᱷᱟᱱ ᱫᱚ ᱟᱹᱠᱷᱨᱤᱧᱤᱡ ᱵᱟᱭ ᱢᱮᱱ ᱞᱮᱠᱷᱟᱱ ᱫᱚ ᱠᱩᱞᱤᱭᱤᱡ ᱢᱟᱭ ᱠᱩᱞᱤᱭᱮ ᱠᱟᱱ ᱜᱮ, ᱠᱚᱛᱚ ᱫᱟᱢ ᱦᱮ? ᱛᱚ ᱩᱱᱤ ᱦᱚᱸ ᱠᱟᱹᱴᱤᱡ ᱵᱟᱭ ᱢᱮᱱ ᱞᱮᱠᱷᱟᱱ ᱩᱱᱤ ᱦᱚᱸ ᱵᱟᱝ ᱡᱩᱛᱩᱜ ᱠᱟᱱᱟ᱾ ᱵᱟᱝ ᱡᱩᱛᱩᱜ ᱠᱟᱱᱟ᱾ ᱮ, ᱵᱩᱛᱩᱨ ᱫᱟᱹᱲ ᱯᱮᱭᱟ, ᱦᱟᱱᱛᱮ᱾ ᱢᱟᱲᱟᱝ ᱜᱮ᱾ ᱢᱮᱱᱟᱜ ᱛᱟᱢᱟ᱾ ᱚᱸᱰᱮ ᱜᱮ ᱛᱟᱦᱮᱱ ᱵᱮᱱ ᱥᱮ᱾ ᱯᱟᱨᱠᱚᱢ ᱜᱮ᱾ ᱚ, ᱜᱟᱰᱟ ᱢᱮᱱᱟᱜᱼᱟ ᱱᱚᱰᱮ᱾ ᱠᱤᱨᱤᱧ ᱦᱚᱸ ᱡᱮᱢᱚᱱᱮ ᱠᱤᱨᱤᱧ ᱫᱟᱲᱮᱭᱟᱜᱼᱟ, ᱚᱱᱠᱟ ᱜᱮ ᱜᱟᱞᱢᱟᱨᱟᱣ ᱛᱟᱵᱚᱱ ᱯᱮ, ᱚᱱᱠᱟ᱾ ᱫᱚᱢᱮ ᱫᱟᱲᱮᱭᱟᱜ ᱨᱮᱦᱚᱸ ᱛᱚ ᱵᱟᱝ ᱦᱩᱭᱩᱜᱼᱟ ᱥᱮ, ᱟᱨ ᱨᱩᱣᱟᱹᱲ ᱦᱤᱡᱩᱜ ᱜᱮ ᱦᱩᱭᱩᱜᱼᱟ᱾ ᱩᱱᱟᱹᱜ ᱡᱷᱟᱹᱞ ᱫᱟᱹᱲ ᱨᱟᱦᱟ ᱠᱟᱛᱮ ᱫᱚ ᱛᱷᱟᱠᱟᱣᱟ ᱥᱮ᱾ ᱛᱷᱟᱠᱟᱣ ᱵᱟᱠᱷᱟᱡ ᱫᱚ᱾ ᱵᱟᱝ ᱜᱚᱞᱯᱚ ᱠᱟᱛᱮ, ᱠᱟᱹᱴᱤᱡ ᱠᱷᱟᱴᱚ ᱢᱟᱪᱷᱟ ᱛᱮᱜᱮ ᱵᱚᱱ ᱢᱮᱱᱮᱜᱼᱟ᱾ ᱮᱭ ᱵᱚᱠᱟ᱾ ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ, ᱛᱷᱤᱨᱚᱜ ᱯᱮ᱾ ᱞᱟᱦᱟ ᱨᱮᱫᱚ ᱞᱟᱦᱟ ᱟᱠᱚ ᱛᱚ᱾ ᱦᱮᱸ᱾ ᱥᱚᱨᱟᱥᱚᱨᱤ ᱜᱮ᱾ ᱟᱵᱚᱣᱟᱜ ᱞᱮᱱᱫᱮᱱ ᱡᱟᱦᱟᱸ ᱠᱟᱱᱟ, ᱢᱮᱱᱮᱫ ᱠᱚ ᱥᱮᱫᱟᱭ ᱠᱷᱚᱱ ᱜᱮ ᱦᱮᱱᱟᱜ ᱛᱟᱵᱚᱱᱟ᱾ ᱦᱮᱸ᱾ ᱢᱮᱱᱟᱜᱼᱟ, ᱢᱮᱱᱟᱜ ᱫᱚ᱾ ᱢᱟᱱᱮ 3 ᱴᱟᱠᱟ ᱯᱚᱱ ᱟᱨ ᱯᱮᱭᱟ ᱞᱩᱜᱽᱲᱤ᱾ ᱱᱚᱣᱟ ᱜᱮᱵᱚᱱ ᱟᱵᱚ ᱫᱚᱵᱚᱱ ᱞᱮᱱᱫᱮᱱ ᱵᱟᱲᱟᱭᱟ᱾ ᱛᱟᱨᱯᱚᱨᱮ ᱮᱴᱟᱜ ᱯᱷᱮᱴᱟᱜ ᱦᱚᱸ ᱦᱮᱱᱟᱜ ᱜᱮᱭᱟ᱾ ᱦᱮᱸ, ᱮᱱᱠᱷᱟᱱ ᱫᱚ ᱟᱵᱚᱣᱟᱜ ᱜᱟᱞᱢᱟᱨᱟᱣ ᱛᱮ ᱥᱩᱵᱤᱫᱷᱟᱜ ᱛᱟᱵᱚᱱᱟ᱾ ᱦᱳᱭ, ᱦᱳᱭ, ᱮᱱᱠᱷᱟᱱ ᱫᱚ ᱢᱤᱫᱴᱤᱡ ᱵᱟᱝ᱾ ᱠᱷᱟᱛᱟ ᱠᱚᱞᱚᱢ ᱢᱟᱹᱞᱤᱠ ᱜᱮ ᱵᱟᱹᱱᱩᱜ ᱠᱤᱱᱟ᱾ ᱦᱮᱸ, ᱦᱮᱸ, ᱟᱫᱚ ᱜᱟᱞᱢᱟᱨᱟᱣ ᱜᱚᱴᱟᱣ ᱞᱮᱱ ᱥᱮ᱾ ᱥᱟᱨ ᱠᱚᱞᱚᱢ ᱛᱟᱦᱞᱮ ᱛᱚᱵᱮ ᱱᱟᱥᱮ ᱡᱚᱜᱟᱲ ᱦᱩᱭᱩᱜᱼᱟ᱾ ᱴᱟᱠᱟ ᱠᱚᱢ᱾ ᱟᱫᱚ ᱚᱱᱮ ᱚᱱᱟ ᱱᱟᱦᱟᱜ ᱛᱤᱱᱟᱹᱜ ᱢᱟ ᱢᱮᱱ ᱢᱟᱠᱚ ᱢᱮᱱ ᱠᱮᱫ ᱜᱮ, ᱟᱫᱚ ᱚᱠᱟᱴᱟᱜ ᱠᱟᱱᱟ? ᱦᱮᱸ, ᱯᱮᱭᱟ ᱢᱟᱠᱚ ᱢᱮᱱ ᱠᱮᱫ᱾ ᱯᱮᱭᱟ ᱢᱟᱠᱚ ᱢᱮᱱ ᱠᱮᱫ ᱜᱮ᱾ ᱦᱳᱭ, ᱟᱫᱚ ᱢᱟᱱᱮ ᱚᱠᱟᱴᱟᱜ? ᱡᱷᱟᱱᱴᱤ ᱛᱮ ᱥᱮ ᱞᱚᱦᱚᱫ ᱛᱮ? ᱦᱮᱸ᱾ ᱚᱱᱟ ᱡᱤᱱᱤᱥ ᱨᱮ ᱵᱟᱝ ᱦᱤᱡᱩᱜ ᱠᱟᱱᱟ ᱥᱮ, ᱱᱚᱰᱮ ᱵᱟᱝ ᱩᱛᱛᱚᱨ ᱵᱟᱝ ᱨᱩᱣᱟᱹᱲ ᱫᱟᱲᱮᱭᱟᱜ ᱠᱟᱱᱟ᱾ ᱵᱟᱝ ᱡᱷᱟᱱᱴᱤ ᱥᱮ ᱞᱚᱦᱚᱫ᱾ ᱵᱟᱝ, ᱵᱟᱝ, ᱡᱷᱟᱱᱴᱤ ᱜᱮ ᱢᱮᱱ ᱦᱩᱭᱱᱟ ᱛᱚ᱾ ᱯᱮᱭᱟ ᱞᱩᱜᱽᱲᱤ᱾ ᱦᱮᱸ, ᱯᱮᱭᱟ ᱞᱩᱜᱽᱲᱤ ᱟᱨ 3 ᱴᱟᱠᱟ᱾ 3 ᱴᱟᱠᱟ ᱯᱚᱱ᱾ ᱟᱪᱪᱷᱟ, ᱱᱟᱯᱟᱭ ᱠᱟᱛᱷᱟ ᱠᱟᱱᱟ᱾ ᱢᱤᱫᱴᱟᱝ ᱢᱤᱫᱴᱟᱝ ᱜᱟᱪᱷᱟ ᱤᱫᱤ ᱞᱮᱠᱷᱟᱱ ᱞᱩᱜᱽᱲᱤᱡ ᱫᱚ ᱮᱱᱠᱷᱟᱱ ᱫᱚ ᱦᱟᱸᱜ ᱪᱮᱫ ᱞᱮᱠᱟ ᱞᱩᱜᱽᱲᱤᱡ ᱫᱚ, ᱢᱟᱱᱮ ᱮᱢᱱᱤ ᱞᱩᱜᱽᱲᱤᱡ ᱜᱮ ᱥᱮ ᱱᱚᱝᱠᱟ ᱤᱭᱟᱹ ᱧᱚᱜ ᱜᱮ? ᱦᱮᱸ, ᱚᱱᱟ ᱦᱚᱸ ᱠᱟᱹᱴᱤᱡ ᱞᱟᱹᱭ ᱵᱩᱡᱽ ᱟᱹᱞᱤᱧ ᱦᱩᱭᱩᱜᱼᱟ ᱥᱮ, ᱛᱚᱵᱮ ᱛᱚ ᱟᱹᱞᱤᱧ ᱦᱚᱸ ᱪᱩᱯ ᱵᱩᱡᱽ ᱟᱹᱞᱤᱧ᱾ ᱦᱮᱸ, ᱮᱱᱠᱷᱟᱱ ᱮᱢᱚᱱ ᱦᱟᱸᱜ ᱞᱩᱜᱽᱲᱤᱡ ᱜᱮ ᱟᱹᱞᱤᱧ ᱦᱚᱸᱞᱤᱧ ᱦᱟᱛᱟᱣ ᱠᱟᱜᱼᱟ, ᱱᱟᱦᱟᱜ ᱱᱚᱝᱠᱟ ᱞᱩᱜᱽᱲᱤᱡ ᱜᱮᱞᱤᱧ ᱦᱟᱛᱟᱣ ᱠᱟᱜᱼᱟ᱾ ᱵᱟᱝ, ᱞᱩᱜᱽᱲᱤᱡ, ᱟᱫᱚ ᱟᱵᱚᱣᱟᱜ ᱞᱩᱜᱽᱲᱤᱡ ᱟᱹᱨᱤ ᱨᱮ ᱡᱟᱦᱟᱸ ᱢᱮᱱᱟᱜᱼᱟ, ᱦᱮᱸ᱾ ᱡᱮ ᱮᱸᱜᱟᱛᱟᱜ ᱫᱚ 16 ᱦᱟᱛ ᱟᱨ ᱵᱟᱨ ᱦᱚᱲᱟᱜ ᱫᱚ ᱢᱟᱱᱮ 11 12᱾ ᱟᱫᱚ ᱵᱟᱨ ᱦᱚᱲᱟᱜ ᱦᱚᱸ ᱠᱟᱹᱴᱤᱡ ᱯᱟᱪᱷᱟᱱᱤ ᱠᱟᱜ ᱞᱮᱠᱷᱟᱱ ᱫᱚ᱾ 11 12 ᱢᱮᱱᱫᱟ᱾ ᱦᱤᱡᱩᱜ ᱢᱮ ᱟᱯᱮ ᱫᱚ᱾ ᱦᱤᱡᱩᱜ ᱟᱢ ᱥᱮ? ᱟᱹᱣᱨᱤ ᱥᱟᱹᱛᱚᱜ, ᱟᱹᱣᱨᱤ ᱥᱟᱹᱛᱚᱜ, ᱚᱱᱟ ᱦᱚᱦᱚ ᱯᱮᱭᱟᱞᱮ᱾ ᱵᱟᱝ, ᱠᱟᱜᱚᱡᱽ ᱚᱱᱟᱜᱮ ᱟᱹᱜᱩ ᱦᱩᱭᱩᱜᱼᱟ᱾ ᱠᱟᱜᱚᱡᱽ, ᱠᱟᱜᱚᱡᱽ ᱮᱢ᱾ ᱟᱯᱮ ᱫᱚ ᱚᱲᱟᱜ ᱵᱚᱞᱚᱜ ᱛᱚᱵᱮ ᱥᱮ ᱚᱲᱟᱜ ᱨᱮ? ᱧᱟᱢ ᱟᱠᱟᱫᱟᱭᱟ᱾ ᱦᱮᱸ, ᱵᱟᱝ᱾ ᱱᱚᱣᱟ ᱡᱟᱦᱟᱸ ᱵᱮᱱ ᱢᱮᱱᱫᱟ 16, ᱚᱱᱟ ᱫᱚ ᱫᱚᱢᱮ ᱜᱮ ᱦᱟᱢᱟᱞ ᱟᱠᱟᱱᱟ᱾ ᱢᱟᱱᱮ ᱜᱚᱜ ᱟᱹᱜᱩ ᱛᱮ ᱠᱩᱡᱩ ᱠᱩᱡᱩ ᱟᱹᱭᱠᱟᱹᱜ ᱠᱟᱱᱟ, ᱫᱟᱬᱟ ᱵᱟᱹᱞᱤᱧ ᱥᱚᱡᱷᱮ ᱫᱟᱲᱮᱭᱟᱜ ᱠᱟᱱᱟ᱾ ᱡᱮᱢᱚᱱ ᱟᱹᱞᱤᱧ ᱫᱟᱬᱟ ᱞᱤᱧ ᱥᱚᱡᱷᱮ ᱫᱟᱲᱮᱭᱟᱜ ᱠᱷᱟᱱ ᱫᱚ ᱵᱷᱟᱹᱞᱤ ᱠᱚᱜᱼᱟ᱾ ᱢᱟᱱᱮ ᱫᱚᱢᱮ, ᱢᱟᱱᱮ ᱢᱤᱫ ᱟᱲᱮ ᱜᱮ ᱚᱨ ᱠᱟᱱᱟ, ᱢᱟᱱᱮ ᱥᱚᱢᱟᱱ ᱨᱮ ᱵᱟᱝ ᱛᱤᱸᱜᱩᱱ ᱠᱟᱱᱟ᱾ ᱚᱱᱟ ᱫᱚ ᱤᱱᱠᱟᱹ ᱟᱠᱟᱱ ᱜᱮᱭᱟ᱾ ᱚᱱᱟ ᱫᱚ ᱫᱤᱥᱚᱢ ᱨᱮ ᱡᱟ ᱧᱮᱞ ᱦᱩᱭᱩᱜ ᱠᱟᱱᱟ, ᱚᱱᱟ ᱫᱚ ᱵᱟᱹᱲᱛᱤ ᱦᱚᱸ ᱵᱟᱝ ᱦᱩᱭ ᱠᱟᱱᱟ ᱟᱨ ᱢᱟᱱᱮ ᱠᱚᱢ ᱦᱚᱸ ᱵᱟᱝ᱾ ᱟᱫᱚ ᱤᱭᱟᱹ ᱵᱚᱱ ᱦᱟᱸᱜ, ᱱᱚᱛᱮ ᱟᱹᱞᱤᱧ ᱯᱟᱦᱴᱟ ᱥᱮᱱ ᱠᱷᱚᱱ ᱞᱤᱧ ᱨᱚᱲ ᱦᱚᱪᱚᱭᱮᱫᱟ᱾ ᱦᱮᱸ, ᱥᱮ ᱛᱚ᱾ ᱟᱫᱚ ᱱᱟᱦᱟᱜ ᱟᱹᱞᱤᱧ ᱦᱚᱸ ᱥᱚᱴ ᱛᱮᱜᱮ ᱩᱱᱟᱹᱜ ᱫᱚ ᱟᱨ ᱵᱟᱹᱞᱤᱧ ᱜᱷᱟᱴᱞᱟ ᱜᱷᱟᱴᱞᱤᱭᱟ ᱡᱮ ᱦᱟᱱᱛᱮ ᱥᱮ ᱱᱟᱛᱮᱭᱟ ᱵᱚᱱ, ᱚᱱᱠᱟ ᱫᱚ ᱵᱟᱝ᱾ ᱢᱟᱱᱮ ᱟᱞᱮ ᱫᱚ ᱱᱚᱣᱟ ᱠᱚᱨᱮ ᱫᱚ 13 ᱦᱟᱛ ᱞᱮ ᱮᱢ ᱠᱟᱫᱟ, 13 ᱦᱟᱛ ᱜᱮᱞᱮ ᱦᱟᱛᱟᱣ ᱠᱟᱫᱟ ᱠᱤ? ᱦᱮᱸ᱾ ᱚᱱᱟ ᱠᱷᱚᱱ ᱵᱟᱲᱟ ᱵᱟᱹᱲᱛᱤ ᱫᱚ ᱵᱟᱝᱞᱮ ᱦᱟᱛᱟᱣ ᱠᱟᱫᱟ ᱮᱸᱜᱟᱛᱟᱜ ᱫᱚ᱾ ᱟᱨ ᱡᱟᱦᱟᱸ ᱢᱟᱢᱟ ᱟᱭᱳ ᱵᱟᱵᱟ ᱟᱭᱳ, ᱩᱱᱠᱤᱱᱟᱜ ᱫᱚ ᱚᱵᱚᱥᱥᱚ ᱴᱷᱤᱠ ᱜᱮᱭᱟ, ᱚᱱᱟ ᱴᱷᱤᱠ ᱜᱮᱭᱟ᱾ ᱠᱟᱹᱴᱤᱡ ᱱᱚᱜᱼᱚ ᱱᱚᱣᱟ ᱢᱤᱫᱴᱤᱡ ᱨᱮᱜᱮ ᱟᱹᱞᱤᱧ ᱦᱚᱸ ᱚᱱᱟ ᱞᱟᱦᱟ ᱨᱮᱜᱮᱞᱤᱧ ᱞᱟᱹᱭᱮᱫ ᱯᱮᱭᱟ, ᱛᱟᱨᱮᱱ ᱨᱮ ᱵᱟᱝᱞᱤᱧ ᱥᱟᱢᱵᱲᱟᱣ ᱫᱟᱲᱮᱭᱟᱜ ᱠᱟᱱᱟ᱾ ᱟᱫᱚ ᱵᱟᱝ, ᱢᱮᱱ ᱠᱟᱛᱮ ᱜᱮ ᱠᱟᱹᱴᱤᱡ ᱥᱮ ᱚᱠᱚᱭ ᱵᱟᱝ ᱢᱮᱱ ᱞᱮᱠᱷᱟᱱ ᱫᱩᱲᱩᱵ ᱞᱮᱱᱠᱷᱟᱱ ᱫᱚ ᱠᱟᱹᱴᱤᱡ ᱯᱟᱹᱜᱩᱨ ᱦᱮᱸ, ᱯᱟᱹᱜᱩᱨ ᱫᱚ ᱦᱩᱭᱩᱜ ᱚᱱᱟ ᱛᱚ ᱜᱮᱭᱟ᱾ ᱢᱮᱱ ᱜᱮ᱾ ᱟᱨ ᱵᱟᱝ ᱯᱟᱹᱜᱩᱨ ᱞᱮᱠᱷᱟᱱ ᱦᱚᱸ ᱠᱟᱛᱷᱟ ᱵᱟᱝ ᱪᱟᱞᱟᱜᱼᱟ᱾ ᱵᱟᱝ ᱪᱟᱞᱟᱜᱼᱟ᱾ ᱟᱵᱚ ᱡᱮ ᱥᱚᱡᱷᱮ ᱥᱚᱡᱷᱮ ᱵᱚᱱ ᱜᱟᱞᱢᱟᱨᱟᱣ ᱛᱚᱯᱟᱜ ᱜᱚᱫ ᱠᱟᱫᱟ ᱵᱚᱱ᱾ ᱱᱚᱣᱟ ᱫᱚ ᱧᱮᱞ ᱦᱩᱭᱩᱜᱼᱟ᱾ ᱮᱱᱠᱷᱟᱱ ᱢᱟ ᱟᱨᱚ ᱛᱚ ᱵᱟᱠᱷᱟᱱ ᱚᱱᱟ ᱡᱟᱭᱜᱟ ᱯᱮᱲᱟ ᱦᱮᱱᱟᱜ ᱠᱚ, ᱩᱱᱠᱩ ᱫᱚ ᱢᱮᱱᱟ ᱠᱚ ᱪᱤᱠᱟᱹ ᱵᱟᱲᱟ ᱪᱤᱠᱟᱹ ᱵᱟᱲᱟ ᱠᱮᱫᱟ ᱠᱚ, ᱮᱱᱠᱷᱟᱱ ᱚᱱᱟ ᱦᱚᱸ ᱵᱟᱝ ᱠᱚ ᱵᱩᱡᱽ ᱫᱟᱲᱮᱭᱟᱜᱼᱟ᱾ ᱵᱟᱝ ᱠᱚ ᱵᱩᱡᱽ ᱫᱟᱲᱮᱭᱟᱫᱟ᱾ ᱧᱟᱢ ᱟᱹᱜᱩ ᱠᱟᱫᱟ ᱠᱚ ᱟᱫᱚ᱾ ᱚᱱᱛᱮ ᱨᱤᱧ ᱧᱮᱞ ᱞᱮᱫᱟ, ᱚᱱᱛᱮ ᱯᱟᱨᱚᱢ ᱠᱟᱜ ᱢᱮ᱾ ᱟᱹᱵᱤᱱ ᱫᱚᱵᱤᱱ ᱢᱮᱱᱠᱷᱟᱱ ᱫᱚ ᱩᱱᱠᱤᱱ ᱢᱟᱠᱤᱱ ᱢᱮᱱ ᱠᱮᱫᱟ᱾ ᱟᱹᱞᱤᱧ ᱫᱚᱞᱤᱧ ᱢᱮᱱ ᱠᱮᱫᱟ᱾ ᱢᱮᱱ ᱠᱮᱫᱟᱞᱤᱧ, ᱢᱟᱱᱮ ᱟᱨᱚ ᱟᱯᱮ ᱚᱸᱰᱮ ᱜᱮ ᱟᱨᱦᱚᱸ ᱵᱚᱱ ᱮᱯᱮᱢ ᱟᱠᱟᱱᱟ ᱵᱚᱱ, ᱵᱟᱝ ᱵᱚᱱ ᱮᱯᱮᱢ ᱞᱮᱱᱠᱷᱟᱱ ᱫᱚᱵᱚᱱ ᱢᱮᱱ ᱠᱮᱭᱟ ᱡᱮ ᱡᱟᱹᱱᱤᱡ ᱵᱟᱝ ᱵᱚᱱ ᱮᱯᱮᱢ ᱟᱠᱟᱱᱟ, ᱚᱱᱟ ᱠᱟᱛᱷᱟ ᱮᱱᱠᱷᱟᱱ ᱫᱚ ᱠᱟᱹᱴᱤᱡ, ᱦᱮᱸ᱾ ᱱᱚᱣᱟ ᱫᱚ 11, 12, 13᱾ ᱵᱟᱝ, ᱟᱞᱮ ᱫᱚ ᱠᱟᱹᱴᱤᱡ ᱵᱮᱥᱤ ᱜᱮᱞᱮ ᱦᱟᱛᱟᱣᱟ᱾ ᱠᱟᱹᱴᱤᱡ 13 ᱫᱚ ᱵᱟᱝ, 13 ᱠᱷᱚᱱ ᱫᱚ ᱵᱮᱥᱤ ᱜᱮᱞᱮ ᱦᱟᱛᱟᱣᱟ ᱟᱞᱮ ᱫᱚ᱾ ᱚᱱᱟ ᱢᱟ ᱴᱷᱤᱠ ᱜᱮᱭᱟ, ᱟᱫᱚ ᱵᱟᱝ, ᱟᱞᱮ ᱮᱢ ᱦᱚᱸ ᱵᱟᱞᱮ ᱮᱢ ᱠᱟᱫᱟ, ᱦᱟᱛᱟᱣ ᱦᱚᱸ ᱵᱟᱞᱮ ᱦᱟᱛᱟᱣ ᱠᱟᱫᱟ᱾ ᱟᱫᱚ ᱚᱱᱟ ᱛᱮᱜᱮ ᱛᱚ ᱛᱮᱦᱮᱧ ᱡᱩᱫᱤ ᱞᱮ ᱦᱚᱨ ᱰᱟᱦᱟᱨᱟ, ᱛᱟᱦᱚᱞᱮ ᱱᱟ ᱦᱟᱱᱛᱮᱱ ᱦᱚᱨ ᱰᱟᱦᱟᱨ ᱵᱟᱹᱲᱤᱡᱚᱜ ᱛᱟᱞᱮᱭᱟ᱾ ᱚᱠᱟ ᱞᱮᱠᱟ ᱢᱤᱫᱴᱤᱡ ᱟᱹᱛᱩ ᱨᱮ ᱵᱟᱨ ᱨᱚᱠᱚᱢ ᱯᱮ ᱫᱚᱨ ᱫᱟᱢᱮᱫ ᱛᱟᱵᱚᱱᱟ᱾ ᱦᱮᱸ ᱥᱮ? ᱚᱱᱠᱟ ᱥᱮ ᱡᱤᱱᱤᱥ ᱛᱮ ᱵᱟᱝ ᱡᱩᱛᱩᱜᱼᱟ ᱱᱟᱦᱟᱜ᱾ ᱟᱫᱚ ᱥᱮᱭ ᱵᱟᱝ, ᱡᱟᱦᱟᱸ ᱪᱟᱞᱟᱣ ᱠᱟᱱᱟ᱾ ᱟᱨ ᱱᱤᱛᱚᱜ ᱫᱚ ᱡᱮᱢᱚᱱ 16 ᱦᱟᱛ ᱵᱚᱱ ᱢᱮᱱᱫᱟ ᱥᱮ 16 ᱦᱟᱛ ᱵᱚᱱ ᱦᱟᱛᱟᱣᱟ, ᱵᱟᱸᱫᱮ ᱫᱚ ᱵᱟᱝ ᱠᱚ ᱵᱟᱸᱫᱮᱭᱮᱫᱟ, ᱯᱮᱲᱟ ᱦᱚᱲ ᱛᱮᱫ ᱵᱚᱱ ᱜᱚᱡ ᱠᱟᱠᱚ ᱠᱟᱱᱟ, ᱪᱮᱫ ᱦᱚᱸ ᱵᱟᱝ᱾ ᱦᱮᱸ? ᱟᱨ ᱵᱟᱸᱫᱮ ᱠᱮᱫ ᱠᱚ ᱵᱟᱸᱫᱮ? ᱵᱟᱝ ᱠᱚ ᱵᱟᱸᱫᱮᱭᱟ, 16 ᱦᱟᱛ ᱥᱟᱹᱲᱤ ᱵᱟᱝ ᱠᱚ ᱵᱟᱸᱫᱮ ᱫᱟᱲᱮᱭᱟᱜᱼᱟ ᱱᱤᱛᱚᱜ ᱨᱤᱱ ᱜᱚᱜᱚ ᱦᱚᱲ ᱛᱟᱠᱚ ᱫᱚ᱾ ᱵᱟᱝ ᱠᱚ ᱵᱟᱸᱫᱮᱭᱮᱫᱟ᱾ ᱚᱱᱟ ᱡᱟᱭᱜᱟ ᱨᱮ ᱧᱮᱞ ᱦᱩᱭᱩᱜ ᱠᱟᱱᱟ᱾ ᱟᱵᱚ ᱡᱟᱦᱟᱸ ᱵᱚᱱ ᱮᱯᱮᱢᱟ